5 ᱢᱤᱱᱤᱴ ᱵᱷᱤᱛᱨᱤ ᱨᱮ ᱢᱤᱫᱴᱟᱝ ᱠᱟᱨᱡᱚᱠᱨᱚᱢ ᱦᱩᱭᱩᱜᱼᱟ᱾ ᱯᱩᱨᱚᱥᱠᱟᱨ ᱵᱤᱛᱚᱨᱚᱱ ᱠᱟᱨᱡᱚᱠᱨᱚᱢ 5 ᱢᱤᱱᱤᱴ ᱵᱷᱤᱛᱨᱤ ᱨᱮ ᱦᱩᱭᱩᱜᱼᱟ᱾ ᱥᱟᱸᱜᱮ ᱥᱟᱸᱜᱮ ᱱᱚᱰᱮ ᱯᱚᱰᱤᱭᱟ ᱪᱮᱛᱟᱱ ᱨᱮᱜᱮ ᱵᱚᱱ ᱮᱢᱟ ᱠᱚᱣᱟ, ᱵᱟᱵᱚᱱ ᱞᱮᱴᱟ᱾ ᱴᱤᱠᱚᱨ ᱥᱟᱹᱭ, ᱴᱤᱠᱚᱨ ᱥᱟᱹᱭ ᱠᱮᱯᱴᱮᱱ, ᱴᱤᱠᱚᱨ ᱥᱟᱹᱭ ᱠᱮᱯᱴᱮᱱ ᱚᱱᱩᱨᱳᱫᱷ ᱛᱟᱦᱮᱸᱭᱮᱱᱟ᱾ ᱱᱚᱰᱮ ᱱᱟᱦᱟᱜ ᱵᱟᱱᱟᱨ ᱴᱤᱢ ᱠᱮᱯᱴᱮᱱ ᱢᱮᱱᱟᱜ ᱠᱤᱱᱟ, ᱱᱩᱠᱤᱱ ᱯᱚᱰᱤᱭᱟ ᱠᱷᱚᱱ ᱫᱚᱠᱤᱱ ᱚᱰᱚᱠᱚᱜᱼᱟ᱾ ᱟᱨ ᱵᱷᱚᱞᱮᱱᱴᱤᱭᱟᱨ ᱵᱚᱭᱦᱟ ᱠᱚ ᱛᱟᱵᱚᱱ ᱚᱱᱟ ᱯᱩᱨᱚᱥᱠᱟᱨ ᱡᱟᱦᱟᱸ ᱵᱚᱱ ᱫᱚᱦᱚ ᱟᱠᱟᱫ ᱠᱚᱣᱟ ᱱᱟᱦᱟᱜ, ᱩᱱᱠᱩ ᱠᱚ ᱛᱟᱵᱚᱱ ᱛᱤᱭᱟᱹ ᱨᱮ ᱥᱟᱵ ᱫᱚᱦᱚ ᱨᱮ ᱨᱮᱰᱤ ᱠᱟᱛᱮ ᱛᱟᱵᱚᱱ ᱛᱟᱦᱮᱸ ᱯᱮ᱾ ᱯᱮᱲᱟ ᱠᱚ, ᱱᱮᱣᱛᱟ ᱯᱮᱲᱟ ᱠᱚ ᱡᱟᱦᱟᱸ ᱱᱤᱢᱚᱱᱛᱨᱤᱛ ᱚᱛᱤᱛᱷᱤ ᱛᱟᱵᱚᱱ ᱢᱮᱱᱟᱜ ᱠᱚᱣᱟ, ᱯᱚᱰᱤᱭᱟ ᱵᱷᱤᱛᱨᱤ ᱛᱮ ᱱᱟᱦᱟᱜ ᱵᱚᱱ ᱠᱷᱮᱞ ᱠᱚᱣᱟ᱾ ᱚᱱᱟ ᱥᱟᱢᱟᱝ ᱨᱮᱜᱮ ᱥᱟᱸᱜᱮ ᱥᱟᱝ ᱢᱤᱫ ᱫᱚᱢ ᱠᱷᱟᱱ ᱜᱮᱵᱚᱱ ᱮᱢᱟ ᱠᱚᱣᱟ ᱟᱨ ᱠᱟᱨᱡᱚᱠᱨᱚᱢ ᱵᱚᱱ ᱢᱩᱪᱟᱹᱫᱟ᱾ ହଁ, ଟିମ୍ କ୍ୟାପ୍ଟେନ୍ ଟିକର ସାହି, SSOAC ଟିକର ସାହି ଟିମ୍ କ୍ୟାପ୍ଟେନ୍, ଅନୁରୋଧ କରାଯାଉଛି କି ଯଥାଶୀଘ୍ର ଆସି ଆମ ଫିଲ୍ଡ ମଧ୍ୟରେ ପ୍ରବେଶ କରନ୍ତୁ। ᱦᱚᱸ, ᱟᱨ ᱚᱱᱟ ᱥᱟᱶᱛᱮ ᱵᱷᱚᱞᱮᱱᱴᱤᱭᱟᱨ ᱵᱚᱭᱦᱟ ᱠᱚ ᱛᱟᱵᱚᱱ ᱦᱟᱱᱟ ᱯᱟᱦᱴᱟ ᱨᱮᱱᱟᱜ ᱱᱮᱴ ᱠᱷᱩᱞᱟᱹᱣ ᱤᱫᱤ ᱢᱟ, ᱦᱟᱱᱟ ᱯᱟᱦᱴᱟ ᱨᱮᱱᱟᱜ ᱱᱮᱴ ᱛᱟᱵᱚᱱ ᱠᱷᱩᱞᱟᱹᱣ ᱤᱫᱤ ᱢᱟ, ᱥᱟᱸᱜᱮ ᱥᱟᱝ ᱠᱷᱩᱞᱟᱹᱣ ᱤᱫᱤ ᱢᱟ᱾ ᱦᱚᱸ, ᱴᱤᱠᱚᱨ ᱥᱟᱹᱭ, ᱴᱤᱠᱚᱨ ᱥᱟᱹᱭ ᱠᱮᱯᱴᱮᱱ, ᱟᱹᱵᱤᱱ ᱦᱚᱸ ᱱᱚᱣᱟ ᱵᱷᱤᱛᱨᱤ ᱛᱮ ᱵᱚᱞᱚᱱ ᱵᱤᱱ, ᱡᱚᱛᱷᱟ ᱥᱚᱢᱵᱷᱚᱵ ᱡᱩᱫᱤ ᱚᱱᱱᱟᱱᱚ ᱰᱨᱮᱥ ᱨᱮᱜᱮ ᱵᱤᱱ ᱛᱟᱦᱮᱸ ᱠᱚᱜ ᱠᱷᱟᱱ ᱵᱚᱲᱦᱮ ᱠᱚᱜᱼᱟ, ᱥᱮ ᱡᱟᱦᱟᱸ ᱟᱹᱵᱤᱱ ᱥᱚᱦᱚᱡᱳᱜᱤ ᱵᱤᱱ ᱢᱮᱱᱛᱮ ᱟᱞᱮᱭᱟᱜ ᱵᱤᱥᱣᱟᱥ, ᱦᱤᱡᱩᱜ ᱟᱹᱵᱤᱱ ᱴᱷᱤᱠ ᱴᱟᱭᱤᱢ ᱨᱮ, ᱪᱮᱠᱟᱛᱮ ᱱᱚᱣᱟ ᱯᱮᱱᱟᱞᱴᱤ ᱥᱩᱴ ᱟᱣᱩᱴ ᱪᱟᱵᱟᱭᱮᱱ ᱠᱷᱟᱱ ᱜᱮ, ᱱᱚᱣᱟ ᱯᱮᱱᱟᱞᱴᱤ ᱥᱩᱴ ᱟᱣᱩᱴ ᱪᱟᱵᱟᱭᱮᱱ ᱠᱷᱟᱱ ᱜᱮ ᱥᱚᱸᱜᱮ ᱥᱚᱸᱜᱮ ᱯᱨᱟᱭᱤᱡᱽ ᱵᱤᱛᱚᱨᱚᱱ ᱠᱟᱨᱡᱚᱠᱨᱚᱢ ᱪᱟᱹᱞᱩᱜᱼᱟ᱾ ᱯᱚᱰᱤᱭᱟ ᱵᱷᱤᱛᱨᱤ ᱨᱮ 5 ᱢᱤᱱᱤᱴ ᱵᱷᱤᱛᱨᱤ ᱨᱮ ᱠᱟᱨᱡᱚᱠᱨᱚᱢ ᱢᱩᱪᱟᱹᱫᱚᱜᱼᱟ᱾ ᱨᱚᱵᱤ ᱦᱟᱸᱥᱫᱟ, ᱨᱚᱵᱤ ᱦᱟᱸᱥᱫᱟ ᱱᱚᱰᱮ ᱦᱮᱡ ᱞᱮᱱ ᱢᱮ ᱵᱟᱵᱟ᱾ ᱨᱚᱵᱤ ᱦᱟᱸᱥᱫᱟ᱾ ᱱᱚᱢᱵᱚᱨ ହଁ, ହ୍ୟାଲୋ। ଦର୍ଶକ ଭାଇମାନେ, 8 ହେ, 8 ହେ। ଆଉ କିଛି ସମୟ ପରେ ଆମର ପୁରସ୍କାର ବିତରଣ ଉତ୍ସବ କାର୍ଯ୍ୟକ୍ରମ ଗରମ ଜମିଆ। 5 ମିନିଟ୍ ଭିତରେ କାର୍ଯ୍ୟକ୍ରମ ସମାପ୍ତ କରାଯିବ। ଆମର ନିମନ୍ତ୍ରିତ ଅତିଥି ଯେଉଁମାନେ ଆସିଛନ୍ତି, ଆମ ମଞ୍ଚରେ ପଦାର୍ପଣ କରିଛନ୍ତି, ତାଙ୍କ ହସ୍ତରେ ଆମେ ପୁରସ୍କାର ପ୍ରଦାନ କରିବୁ। ଆପଣମାନେ କୁଆଡ଼େ ଯିବେ ନାହିଁ। ପଡ଼ିଆ ମଝିରେ ଅଳ୍ପ ସମୟ ଭିତରେ ଆମ କାର୍ଯ୍ୟକ୍ରମ ସମାପ୍ତ କରାଯିବ। ତାପରେ ଆମର ମନୋରଞ୍ଜନ କାର୍ଯ୍ୟକ୍ରମ ଆମର ମଞ୍ଚରେ ଆୟୋଜନ କରାଯାଇଛି। ଏଣ୍ଟରଟେନମେଣ୍ଟ କାର୍ଯ୍ୟକ୍ରମ, ମନୋରଞ୍ଜନ କାର୍ଯ୍ୟକ୍ରମ, ସାଂସ୍କୃତିକ କାର୍ଯ୍ୟକ୍ରମ। ସମସ୍ତଙ୍କୁ ଅନୁରୋଧ କରାଯାଉଛି, କେହି ବାହାରକୁ ଯିବେ ନାହିଁ। ଆପଣ ଏବେ ଦେଖିପାରୁଛନ୍ତି, ଆମ କଟକରୁ ଆସିଛନ୍ତି ଦାରା ମାରିବା ପାଇଁ। ଯିଏ କି ସୁନାମଧନ୍ୟ ପିଲା, ସବୁ ଜାଗାରେ ପରିଚିତ। ଏବେ ଯାଇଛନ୍ତି ଏବେ ଦାରା ମାରିବାକୁ ଏବଂ ଗୋଲ ହେଇଯାଇଛି। ᱦᱟᱸᱰᱮ ᱠᱷᱚᱱ ᱪᱚ ᱚᱱᱟ ᱢᱟᱭᱠᱨᱳᱯᱷᱳᱱ ᱤᱧ ᱠᱚᱭᱚᱜ ᱟᱢᱟ᱾ ᱩᱱᱤ ᱤᱭᱩᱴᱩᱵᱟᱨ ᱟᱨ ᱢᱤᱫᱴᱟᱝ ᱢᱮᱱᱟᱭᱟ᱾ କରାଯାଇଛି। ତେଣୁ ଆପଣମାନେ ଉପଭୋଗ କରିକି ନିଶ୍ଚିତ ଭାବରେ ଯିବେ ବୋଲି ଆଶା କରୁଛୁ। YouTube channel. ᱟᱡᱟᱜ ᱨᱤᱝᱴᱳᱱ ᱜᱮ ᱫᱚᱦᱚ ᱠᱟᱜ᱾ ᱟᱡᱟᱜ ᱥᱮᱨᱮᱧ᱾ ᱟᱡᱟᱜ ᱥᱮᱨᱮᱧ᱾ ᱚᱠᱟ ᱥᱮᱫ ᱰᱷᱟᱠᱟ ᱫᱚ ᱵᱟᱭ ᱪᱟᱞᱟᱜ ᱠᱟᱱᱟ᱾ ବର୍ତ୍ତମାନ ପେନାଲ୍ଟି ସୁଟ୍ ଆଉଟ୍ ଚାଲିଥିବା ଉଭୟ ଦଳର ଖେଳାଳି ଭାଇମାନଙ୍କୁ ଆମେ ଅନୁରୋଧ କରୁଛୁ, ସେମାନେ ପଡ଼ିଆ ବାହାରକୁ ଖେଳ ସରିବା ପରେ ପଡ଼ିଆ ବାହାରକୁ ଆଦୌ ଯିବେ ନାହିଁ। ପଡ଼ିଆ ଭିତରେ ହିଁ ରହିଲେ ଆମେ ସାଙ୍ଗେ ସାଙ୍ଗେ କାର୍ଯ୍ୟକ୍ରମ ଆୟୋଜନ କରିବୁ। ଆପଣମାନଙ୍କ ସମୟଟାକୁ ଆମେ ନଷ୍ଟ କରିବୁ ନାହିଁ। ଆପଣମାନଙ୍କ ପୁରସ୍କାର ଆମେ ସାଙ୍ଗେ ସାଙ୍ଗେ ପ୍ରଦାନ କରିବୁ। ଅନୁସନ୍ଧାନ କରନ୍ତୁ ପ୍ରିୟ ଦର୍ଶକ ବନ୍ଧୁ, ଅନୁସନ୍ଧାନ କରନ୍ତୁ। ଆଉ କିଛି ସମୟ ପରେ, ଆଉ କିଛି ସମୟ ପରେ ᱚᱨᱠᱮᱥᱴᱨᱟ ᱵᱟᱞᱟ, ଆପଣମାନଙ୍କ ପାଇଁ, ଓଡ଼ିଆ ᱚᱨᱠᱮᱥᱴᱨᱟ᱾ ଆପଣମାନଙ୍କ ଦ୍ୱାରା, ଆପଣମାନଙ୍କର ᱢᱮᱱᱟᱭᱟ ᱛᱚ ᱨᱟᱜ ᱠᱚ ᱵᱮᱥ ᱠᱚ᱾ ଡ୍ୟାନ୍ସ ଆଣ୍ଡ ମସ୍ତି, ଏଇଠି ଏଇ ରଙ୍ଗମଞ୍ଚରେ, ଏଇଠି ଏଇ ରଙ୍ଗମଞ୍ଚରେ ଆପଣମାନଙ୍କ ନିକଟରେ ଆସି ପହଞ୍ଚିଛନ୍ତି କୃଷ୍ଣା ଡ୍ୟାନ୍ସ ଗ୍ରୁପ ଯାଜପୁର। ଏଇଠି ଏଇ ରଙ୍ଗମଞ୍ଚରେ ତାରଙ୍ଗ ଚ୍ୟାନେଲର ଝୁମ୍ ଓଡ଼ିଶା ଝୁମ୍ ଏବଂ ସିଜନ 1, ସିଜନ 2 ଏଇ ସବୁ ରିଆଲିଟି ଶୋରେ ନିଜର ପରଫର୍ମାନ୍ସ ଦେଖେଇ ଆୱାର୍ଡ ପାଇଥିବା ସେଇ ମ୍ୟାନ୍ ଅଫ୍ the match ଏବଂ ସେଇ ସୁମଧୁର ଡ୍ୟାନ୍ସର ଆଜି ଆପଣମାନଙ୍କ ପାଖରେ ଏଇଠି ଏଇ ରଙ୍ଗମଞ୍ଚରେ ଅନୁସନ୍ଧାନ କରନ୍ତୁ ପ୍ରିୟ ଦର୍ଶକ ବନ୍ଧୁ, ଅନୁସନ୍ଧାନ କରନ୍ତୁ ଏଇଠି ଏଇ ରଙ୍ଗମଞ୍ଚରେ। ᱵᱮᱠᱟᱨ ᱛᱮᱠᱚ ᱦᱟᱞᱟ ᱦᱚᱪᱚ ᱠᱮᱜᱼᱟ᱾ ᱵᱮᱠᱟᱨ ᱛᱮᱠᱚ ᱦᱟᱞᱟ ᱦᱚᱪᱚ ᱠᱮᱜᱼᱟ᱾ ᱵᱮᱠᱟᱨ ᱛᱮ ᱟᱨᱦᱚᱸ ᱚᱱᱟ ᱠᱚ ᱜᱚᱜ ᱠᱮᱜᱼᱟ᱾ ᱡᱟᱭ ᱵᱟᱵᱟ ᱠᱟᱱ᱾ ᱴᱷᱤᱠ ᱜᱮᱭᱟ, ᱱᱩᱠᱩ ᱫᱚ ᱵᱟᱠᱚ ᱦᱟᱞᱟ ᱫᱟᱲᱮᱭᱟᱜᱼᱟ᱾ ᱦᱟᱞᱟ ᱫᱟᱲᱮᱭᱟᱜᱼᱟ᱾ ଖୁବ୍ ସୁନ୍ଦର ରଙ୍ଗମଞ୍ଚରେ ଖୁବ୍ ସୁନ୍ଦର ଡ୍ୟାନ୍ସରମାନଙ୍କର ଡ୍ୟାନ୍ସ ଏବଂ ସେହି କଣ୍ଠଶିଳ୍ପୀ ଏ ଅଞ୍ଚଳରେ, ଆପଣଙ୍କ ସହରରେ ଏବଂ ଓଡ଼ିଶାର ବହୁ ରଙ୍ଗମଞ୍ଚରେ ନିଜର କଣ୍ଠ ପ୍ରଦାନ କରିଥିବା, ନିଜେ ଗୀତ ଗାଇ ଖୁବ୍ ପ୍ରଶଂସିତ ହୋଇଥିବା ଏବଂ ଆୱାର୍ଡ ପାଇଥିବା ସେଇ କଣ୍ଠଶିଳ୍ପୀକୁ ମଧ୍ୟ ଆପଣମାନେ ଦେଖିପାରିବେ ଏଇଠି ଏଇ ରଙ୍ଗମଞ୍ଚରେ ଆଉ ଖୁବ୍ ସମୟ ମଧ୍ୟରେ। ᱯᱩᱨᱱᱚ ᱪᱟᱠ᱾ ᱦᱚᱸ, ᱵᱷᱚᱞᱮᱱᱴᱤᱭᱟᱨ, ᱟᱵᱚᱣᱟᱜ ᱪᱟᱸᱫᱚ ᱨᱟᱠᱟᱵ ᱯᱟᱦᱴᱟ ᱱᱤᱛ ᱵᱚᱱ ᱠᱷᱩᱞᱟᱹᱣᱟ᱾ Last ball. ᱵᱟᱞᱮᱭᱟ ᱢᱮᱱᱟᱭ ᱜᱮ, ᱫᱤᱞᱩ ᱢᱮᱱᱟᱭ ᱜᱮ᱾ ᱯᱩᱨᱱᱚ ᱵᱮᱥᱮ ᱥᱚᱴᱮ ᱫᱟ᱾ ᱪᱟᱸᱫᱚ ᱨᱟᱠᱟᱵ ᱯᱟᱦᱴᱟ ᱱᱤᱛ ᱵᱚᱱ ᱠᱷᱩᱞᱟᱹᱣᱟ᱾ ᱯᱩᱨᱱᱚ ᱥᱟᱭ ᱯᱟᱭ ᱞᱟᱥᱴ ᱵᱚᱞ᱾ ᱰᱷᱟᱠᱟ ᱜᱮ ᱟᱫᱚ ᱪᱮᱫ ᱟᱫᱚ? ᱚᱠᱟᱨᱮ ᱵᱟᱢ ᱴᱷᱤᱠᱟᱹ ᱡᱚᱝᱟ? ᱵᱟᱢ ᱴᱷᱤᱠᱟᱹ ᱡᱚᱝᱟ? ᱟᱹᱰᱤ ᱩᱥᱟᱹᱨᱟ ᱛᱟᱵᱚᱱ ᱥᱚᱴ ᱜᱮ ᱱᱟᱜ᱾ ᱛᱟᱨᱯᱚᱨᱮ ᱱᱟᱜ ᱪᱮᱫ ᱞᱮᱠᱟ ᱱᱟᱜ ᱧᱮᱞᱟᱢ ᱯᱩᱨᱱᱚ? ᱴᱤᱠᱚᱨ ᱥᱟᱭ ᱴᱤᱢ ᱠᱮᱯᱴᱮᱱ, ᱴᱤᱠᱚᱨ ᱥᱟᱭ ᱴᱤᱢ ᱠᱮᱯᱴᱮᱱ, ᱟᱹᱵᱤᱱ ᱛᱟᱵᱚᱱ ᱯᱩᱨᱟᱹ ᱵᱷᱤᱛᱟᱹᱨ ᱛᱮ ᱦᱤᱡᱩᱜ ᱵᱤᱱ᱾ ᱴᱤᱠᱚᱨ ᱥᱟᱭ ᱴᱤᱢ ᱠᱮᱯᱴᱮᱱ, ᱯᱩᱨᱟᱹ ᱵᱷᱤᱛᱟᱹᱨ ᱛᱮ ᱦᱤᱡᱩᱜ ᱵᱤᱱ᱾ ᱟᱰᱚᱭ᱾ ᱴᱤᱠᱚᱨ ᱥᱟᱭ ᱴᱤᱢ ᱠᱮᱯᱴᱮᱱ, ᱟᱹᱵᱤᱱ ᱛᱟᱵᱚᱱ ᱯᱩᱨᱟᱹ ᱵᱷᱤᱛᱟᱹᱨ ᱛᱮ ᱦᱤᱡᱩᱜ ᱵᱤᱱ᱾ ᱟᱹᱰᱤ ᱩᱥᱟᱹᱨᱟ ᱟᱹᱵᱤᱱ ᱨᱤᱱ ᱮᱱᱮᱡ ᱠᱚᱲᱟ ᱠᱚ ᱟᱹᱜᱩ ᱠᱟᱛᱮ᱾ ᱫᱟᱲᱮ ᱢᱮᱪ ᱟᱯᱮ ᱤᱭᱟᱹ ᱠᱟᱜ ᱫᱚ᱾ ᱟᱨ ᱵᱷᱚᱞᱮᱱᱴᱤᱭᱟᱨ ᱵᱟᱨᱭᱟ ᱠᱟᱹᱥᱤ ᱨᱮ ᱢᱤᱫᱴᱟᱝ ᱠᱟᱹᱥᱤ᱾ ᱟᱠᱚ ᱢᱟᱱᱮ ᱯᱮᱭᱟ ᱠᱟᱹᱥᱤ ᱩᱛᱟᱹᱨ᱾ ᱟᱠᱚ ᱯᱮᱭᱟ ᱠᱟᱹᱥᱤ ᱩᱛᱟᱹᱨ᱾ ᱯᱮᱭᱟ ᱠᱟᱹᱥᱤ᱾ ᱚ᱾ ᱯᱨᱟᱭᱤᱡᱽ ᱛᱚ ᱦᱩᱭᱱᱟ᱾ ᱦᱮᱸ, ᱚᱠᱚᱭ ᱠᱚ ᱵᱚᱭᱦᱟ ᱠᱚ ᱛᱟᱵᱚᱱ ᱞᱚᱜᱚᱱ ᱫᱷᱟᱨᱟ ᱰᱤᱥᱤᱥᱚᱱ ᱦᱟᱛᱟᱣ ᱢᱮ ᱛᱟᱵᱚᱱ᱾ ᱠᱚᱵᱟᱴᱳ FC, ᱠᱚᱵᱟᱴᱳ ᱵᱚᱭᱦᱟ ᱠᱚ ᱛᱟᱵᱚᱱ᱾ ᱩᱱᱠᱩ ᱦᱚᱸᱠᱚ ᱦᱮᱡ ᱯᱮ ᱪᱟᱱᱟ᱾ ᱠᱚᱵᱟᱴᱳ᱾ ᱴᱷᱤᱠ ᱜᱮᱭᱟ᱾ ᱦᱳᱭ᱾ ᱩᱱᱠᱩ ᱱᱟ ᱵᱟᱠᱚ ᱜᱳᱞᱟ᱾ ᱞᱟᱥᱴ ᱵᱚᱞ ᱯᱞᱮ᱾ ᱩᱱᱠᱩ ᱦᱚᱸᱠᱚ ᱦᱮᱡ ᱯᱮ, ᱤᱧ ᱫᱚ ᱚᱱᱠᱟᱱ ᱫᱚ ᱥᱚᱢᱚᱭ ᱚᱰᱚᱠᱚᱜ ᱤᱧ ᱵᱩᱴᱟᱹ᱾ ᱱᱩᱭ ᱫᱚᱭ ᱜᱳᱞ ᱜᱮᱭᱟ᱾ ᱪᱮᱫ ᱟᱫᱚ ᱚᱱᱟ ᱤᱭᱟᱹ ᱚᱰᱚᱠᱚᱜ ᱠᱟᱱᱟ, ᱚᱰᱚᱠ ᱦᱚᱸ ᱤᱭᱟᱹᱜ ᱠᱟᱱᱟ᱾ ᱤᱫᱤᱭᱟ ᱜᱚᱞᱟ ᱪᱚ᱾ ᱟᱞᱚᱢ ᱚᱰᱚᱠᱚᱜᱼᱟ᱾ ᱚᱰᱚᱠᱚᱜ ᱠᱟᱱᱟ, ᱥᱚᱡᱷᱮ ᱠᱟᱱᱟ, ᱛᱷᱤᱭᱟᱹ᱾ Hello, hello, testing. ᱫᱟᱲᱮᱭᱟᱜ ᱠᱷᱟᱱᱮ ᱯᱮᱭᱟ, ᱵᱟᱭ ᱫᱟᱲᱮᱭᱟᱜ ᱠᱷᱟᱱ ᱵᱟᱨᱭᱟ᱾ ᱥᱮᱭ ᱡᱚᱲᱟ ᱠᱷᱟᱹᱥᱤ ᱢᱟ ᱦᱩᱭᱩᱜ ᱠᱟᱱ ᱜᱮ᱾ ᱫᱟᱲᱮᱭᱟᱜᱼᱟ ᱱᱟᱦᱟᱜ ᱠᱚ ᱦᱟᱱᱠᱩ ᱜᱮ ᱥᱩᱡᱳᱜᱽ᱾ ᱟᱨ ᱱᱩᱠᱩ ᱟᱨᱦᱚᱸ ᱜᱳᱞ ᱫᱚᱨᱠᱟᱨ ᱢᱮᱱᱟᱜᱼᱟ, ᱦᱳᱭ ᱥᱮ? ᱦᱳᱭ, ᱱᱩᱠᱩ ᱟᱨᱦᱚᱸ ᱜᱳᱞ ᱫᱚᱨᱠᱟᱨ᱾ ᱫᱤᱞᱩ ᱪᱟᱞᱟᱜ ᱢᱟ ᱥᱮ, ᱩᱱᱤ ᱢᱟᱭ ᱫᱩᱲᱩᱵ ᱟᱠᱟᱱ᱾ ᱫᱤᱞᱩ᱾ ᱩᱱᱤ ᱢᱮᱱᱮᱡᱟᱨ ᱜᱮ ᱛᱟᱠᱚ ᱪᱮᱫ ᱵᱟᱭ ᱢᱮᱱᱟ? ᱮ ᱢᱮᱱᱮᱡᱟᱨ᱾ ᱵᱟᱝ, ᱥᱚᱰᱚᱱ ᱰᱮᱛᱷ᱾ ᱮᱱᱮᱡ ᱢᱩᱪᱟᱹᱫᱚᱜ ᱞᱟᱹᱜᱤᱫ ᱟᱵᱮᱱ ᱛᱟᱵᱚᱱ ᱵᱚᱞᱚ ᱵᱤᱱ ᱱᱚᱰᱮ᱾ ᱮᱱᱠᱷᱟᱱ ᱫᱚ ᱟᱨᱦᱚᱸ ᱱᱩᱠᱩ ᱥᱮᱫ ᱱᱟᱦᱟᱜ ᱱᱤᱛᱚᱜ ᱫᱚ ᱤᱭᱟᱹ ᱫᱟᱲᱮ ᱮᱢᱟ ᱯᱮ, ᱩᱱᱠᱩ ᱪᱟᱱᱥ ᱠᱚ ᱧᱟᱢ ᱴᱷᱤᱠ ᱞᱮ᱾ ᱪᱟᱸᱫᱚ ᱨᱟᱠᱟᱵ ᱯᱟᱦᱴᱟ ᱨᱮ ᱢᱤᱫ ᱦᱚᱲ ᱜᱮ ᱧᱮᱞᱮ ᱠᱟᱱᱟ, ᱩᱱᱤ ᱛᱟᱵᱚᱱ ᱟᱹᱰᱤ ᱞᱟᱜᱮ ᱜᱚᱲᱚ ᱟᱯᱮ ᱛᱟᱵᱚᱱ, ᱵᱷᱚᱞᱮᱱᱴᱤᱭᱟᱨ᱾ ᱪᱟᱸᱫᱚ ᱨᱟᱠᱟᱵ ᱯᱟᱦᱴᱟ ᱱᱮᱴ ᱠᱷᱩᱞᱟᱹᱣ ᱛᱟᱵᱚᱱ, ᱟᱹᱰᱤ ᱞᱟᱜᱮ ᱜᱚᱲᱚ ᱟᱯᱮ᱾ ᱚᱠᱟᱨᱮ ᱢᱮᱱᱟᱜ ᱯᱮᱭᱟ ᱛᱟᱵᱚᱱ, ᱫᱟᱹᱲ ᱠᱟᱛᱮ ᱥᱮᱱᱚᱜ ᱯᱮ, ᱜᱚᱲᱚ ᱟᱯᱮ᱾ ᱟᱰᱚ᱾ ᱩᱱᱠᱩ ᱵᱟᱨᱚᱢᱵᱟᱨ ᱪᱟᱱᱥ ᱮᱢ ᱠᱚ ᱠᱟᱱᱟ᱾ ᱛᱟᱦᱚᱞᱮ ᱠᱚ ᱤᱫᱤ ᱠᱮᱫ ᱜᱮᱭᱟ᱾ ᱦᱮᱸ? ᱤᱫᱤ ᱠᱮᱜᱼᱟ ᱠᱚ ᱩᱱᱠᱩ᱾ ᱪᱟᱞᱚ, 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 ᱵᱚᱞ ᱪᱷᱟᱲᱚ, ᱵᱚᱞ ᱪᱷᱟᱲᱚ᱾ ᱚᱸᱰᱮ ᱤᱱᱟᱹᱜ ᱜᱮ᱾ ᱴᱟᱭᱤᱢ ᱵᱟᱹᱪᱩᱜ ᱟᱱᱟ᱾ ᱩᱱᱤ ᱫᱚ ᱵᱟᱭ ᱧᱮᱞ ᱟᱠᱟᱫ ᱛᱟᱭ ᱥᱚᱴ᱾ ᱤᱭᱟᱹ᱾ ᱱᱟᱰᱮ ᱜᱮ ᱱᱟᱰᱮ ᱛᱟᱦᱮᱱᱟ᱾ ᱱᱟᱰᱮ᱾ ᱫᱮᱞᱮ᱾